ᱡᱚᱦᱟᱨ ᱜᱮ ᱥᱟᱱᱟᱢ ᱠᱚ, ᱟᱨ ᱛᱮᱦᱮᱧᱟᱜ ᱱᱟᱣᱟ ᱵᱞᱚᱜ ᱨᱮ ᱟᱯᱮ ᱠᱚ ᱡᱚᱛᱚ ᱥᱟᱹᱜᱩᱱ ᱫᱟᱨᱟᱢ᱾ ᱛᱚ ᱵᱟᱡᱟᱨ ᱠᱷᱚᱱᱟᱜ ᱫᱚ ᱱᱟᱦᱟᱜ ᱵᱚᱱ ᱦᱮᱡ ᱮᱱᱟ ᱦᱚᱞᱟᱱᱚᱜ᱾ ᱛᱚ ᱛᱮᱦᱮᱧ ᱫᱚ ᱱᱟᱦᱟᱜ, ᱛᱮᱦᱮᱧ ᱪᱮᱫ ᱠᱟᱱᱟ? ᱯᱟᱨᱟᱵᱽ ᱫᱚ ᱜᱟᱯᱟ ᱱᱟᱦᱟᱜ᱾ ᱟᱫᱚ ᱛᱮᱦᱮᱧ ᱫᱚ ᱱᱚᱜᱼᱚᱭ ᱥᱟᱯᱷᱟ ᱠᱚ ᱪᱟᱹᱞᱩ ᱟᱠᱟᱱᱟ, ᱟᱨ ᱵᱟᱨᱦᱮ ᱥᱮᱱ ᱢᱟ ᱫᱟᱜ ᱮ ᱧᱩᱨ ᱮᱜᱼᱟᱭ, ᱛᱚ ᱚᱱᱟ ᱠᱷᱟᱹᱛᱤᱨ ᱱᱟᱦᱟᱜ ᱚᱲᱟᱜ ᱠᱚᱜᱮ ᱥᱟᱯᱷᱟ ᱵᱟᱲᱟ ᱦᱩᱭᱩᱜ ᱠᱟᱱᱟ᱾ ᱟᱨ ᱯᱚᱛᱟᱣ ᱠᱚᱫᱚ ᱵᱟᱭ ᱜᱟᱱᱚᱜᱼᱟ, ᱦᱮᱡ ᱦᱚᱸ ᱥᱩᱨ ᱫᱤᱱ ᱵᱚᱱ ᱦᱮᱡ ᱮᱱᱟ, ᱟᱨ ᱫᱟᱜ ᱱᱚᱝᱠᱟ ᱥᱚᱠᱛᱚ ᱧᱩᱨ ᱮᱜᱼᱟᱭ, ᱫᱤᱱ ᱜᱮ ᱡᱟᱹᱯᱩᱫ ᱮᱜᱼᱟᱭ᱾ ᱛᱚ ᱚᱱᱟ ᱠᱷᱟᱹᱛᱤᱨ ᱱᱟᱦᱟᱜ ᱚᱲᱟᱜ ᱠᱚᱜᱮ ᱛᱟᱵᱚᱱ ᱱᱚᱜᱼᱚᱭ ᱥᱟᱯᱷᱟ ᱵᱟᱲᱟ ᱦᱩᱭᱩᱜ ᱠᱟᱱᱟ᱾ ᱵᱤᱸᱫᱤ ᱠᱚᱠᱚ ᱜᱟᱜ ᱟᱠᱟᱜᱼᱟ, ᱛᱚ ᱚᱱᱟ ᱠᱚᱜᱮ ᱥᱟᱯᱷᱟᱭᱮᱫᱼᱟ᱾ ᱱᱚᱛᱮ ᱨᱮ ᱥᱟᱢᱟᱱ ᱠᱚ ᱱᱚᱜᱼᱚᱭ ᱟᱹᱰᱤ ᱜᱟᱱ, ᱚᱲᱟᱜ ᱥᱟᱯᱷᱟ ᱢᱟ ᱵᱟᱲᱟᱭ ᱜᱮᱭᱟᱵᱚᱱ, ᱛᱚ ᱚᱱᱟᱢ ᱥᱟᱦᱟᱭᱟᱢ ᱟᱨᱦᱚᱸ ᱚᱸᱰᱮᱢ ᱥᱟᱯᱷᱟᱭᱟᱢ, ᱛᱟᱨᱯᱚᱨᱮ ᱫᱚᱦᱚ ᱨᱩᱣᱟᱹᱲᱟᱢ᱾ ᱛᱚ ᱱᱚᱜᱼᱚᱭ ᱱᱟᱦᱟᱜ ᱚᱲᱟᱜ ᱥᱮᱱ ᱠᱷᱚᱱᱟᱜ ᱮᱦᱚᱵ ᱟᱠᱟᱫᱟᱹᱧ, ᱟᱨ ᱫᱷᱤᱱᱟᱹᱝ ᱫᱚ ᱱᱟᱦᱟᱜ ᱯᱷᱟᱫᱟᱭ ᱠᱷᱟᱱ ᱱᱚᱜᱼᱚᱭ ᱜᱩᱨᱤᱡ ᱵᱟᱲᱟ ᱠᱚ ᱱᱟᱦᱟᱜ ᱨᱟᱪᱟ ᱠᱚᱵᱚᱱ ᱜᱩᱨᱤᱡ ᱟᱹᱫᱷᱤ ᱠᱟᱜᱼᱟ᱾ ᱛᱚ ᱧᱮᱞ ᱜᱮ ᱯᱷᱟᱫᱟᱭᱮᱜᱼᱟᱭ ᱥᱮ ᱵᱟᱝᱟ, ᱵᱟᱠᱷᱟᱱ ᱱᱟᱦᱟᱜ ᱞᱚᱥᱚᱫᱚᱜ ᱛᱚ᱾ ᱱᱚᱜᱼᱚ ᱱᱚᱝᱠᱟ ᱛᱟᱵᱚᱱ ᱪᱟᱹᱞᱩ ᱟᱠᱟᱱᱟ᱾ ᱛᱟᱨᱟᱥᱤᱧ ᱵᱮᱲᱟ ᱟᱨ ᱱᱤᱛᱚᱝ ᱥᱟᱨ ᱥᱟᱞᱟᱜ ᱩᱢᱩᱜ ᱞᱤᱧ ᱦᱮᱡ ᱟᱠᱟᱱᱟ᱾ ᱟᱨ ᱱᱚᱛᱮ ᱵᱚᱱ ᱧᱮᱞ ᱫᱟᱲᱮᱭᱟᱜ ᱠᱟᱱᱟ, ᱱᱚᱣᱟ ᱫᱚ ᱢᱩᱰᱩ, ᱟᱹᱰᱤ ᱱᱟᱯᱟᱭ ᱜᱮ ᱧᱮᱞᱚᱜ ᱠᱟᱱᱟ᱾ ᱫᱟᱜ ᱠᱚ ᱧᱩᱨ ᱤᱫᱤᱜᱼᱟ ᱥᱮ ᱫᱤᱱ ᱜᱮ, ᱮᱱᱠᱷᱟᱱ ᱯᱩᱨᱟᱹ ᱡᱤᱭᱟᱹᱲ ᱜᱮ ᱜᱷᱟᱥ ᱠᱚᱦᱚᱸ ᱟᱨ ᱫᱟᱨᱮ ᱠᱚᱦᱚᱸ ᱡᱚᱛᱚ ᱥᱚᱢᱟᱱ ᱜᱮ ᱧᱮᱞᱚᱜ ᱠᱟᱱᱟ, ᱡᱤᱭᱟᱹᱲ ᱜᱮ᱾ ᱟᱨ ᱱᱚᱣᱟ ᱠᱚᱫᱚ ᱢᱩᱰᱩ ᱠᱟᱱᱟ ᱱᱟᱦᱟᱜ, ᱵᱩᱨᱩ ᱫᱚ ᱵᱟᱝᱟ, ᱟᱫᱚ ᱵᱩᱨᱩ ᱞᱮᱠᱟ ᱧᱮᱞᱚᱜ ᱠᱟᱱᱟ᱾ ᱱᱚᱜᱼᱚᱭ ᱱᱚᱝᱠᱟ ᱠᱩᱫ ᱫᱟᱨᱮ ᱜᱮ ᱯᱮᱨᱮᱡ ᱟᱠᱟᱱᱟ ᱜᱚᱴᱟ ᱱᱚᱝᱠᱟᱛᱮ᱾ ᱟᱨ ᱡᱚ ᱠᱚᱫᱚ ᱵᱟᱭ ᱡᱚ ᱟᱠᱟᱱᱟ, ᱠᱷᱟᱹᱞᱤ ᱫᱟᱨᱮ ᱛᱮᱫ ᱜᱮ ᱢᱮᱱᱟᱜᱼᱟ᱾ ᱟᱨ ᱱᱚᱛᱮ ᱧᱮᱞᱚᱜ, ᱱᱚᱛᱮ ᱫᱚ ᱨᱟᱥᱛᱟ᱾ ᱱᱚᱜᱼᱚᱭ ᱪᱟᱥ ᱠᱟᱹᱢᱤ ᱠᱚᱫᱚ ᱱᱟᱦᱟᱜ ᱟᱹᱣᱨᱤ ᱮᱦᱚᱵᱚᱜᱼᱟ, ᱯᱟᱲᱟᱜ ᱜᱮᱠᱚ ᱯᱟᱲᱟᱜ ᱵᱟᱲᱟ ᱟᱠᱟᱜᱼᱟ᱾ ᱱᱚᱰᱮ ᱠᱚ ᱪᱟᱥ ᱵᱟᱲᱟ ᱞᱮᱫ ᱛᱟᱦᱮᱱ ᱩᱛᱩ ᱠᱚ, ᱪᱟᱵᱟᱭᱮᱱᱟ, ᱥᱤᱫ ᱮᱱᱟ᱾ ᱠᱚᱸᱰᱷᱟ ᱱᱟᱹᱲᱤ ᱢᱮᱱᱟᱜᱼᱟ᱾ ᱟᱵᱚ ᱢᱟ ᱩᱢᱩᱜ ᱦᱚᱸ ᱩᱱᱟᱹᱜ ᱥᱟᱺᱜᱤᱧ ᱫᱚ, ᱠᱷᱟᱹᱞᱤ ᱦᱤᱡᱩᱜ ᱦᱤᱡᱩᱜ ᱛᱮᱜᱮᱢ ᱛᱟᱨᱟᱥᱤᱧ ᱧᱚᱜ ᱮᱢ ᱦᱮᱡ ᱟᱠᱟᱱ ᱠᱷᱟᱱ ᱨᱩᱣᱟᱹᱲ ᱛᱮᱜᱮᱢ ᱟᱹᱭᱩᱵᱚᱜᱼᱟ᱾ ᱛᱚ ᱚᱱᱟ ᱠᱷᱟᱹᱛᱤᱨ ᱱᱟᱦᱟᱜ ᱱᱚᱛᱮ ᱨᱮ ᱥᱠᱩᱴᱤ ᱛᱮ ᱦᱮᱡ ᱦᱩᱭ ᱟᱠᱟᱱᱟ᱾ ᱤᱱᱟᱹ ᱫᱚ ᱞᱚᱜᱚᱱ ᱫᱷᱟᱨᱟ ᱛᱩᱯᱩ ᱵᱟᱲᱟ ᱠᱟᱛᱮ ᱨᱩᱣᱟᱹᱲᱟᱞᱤᱧ᱾ ᱱᱚᱰᱮᱱᱟᱜ ᱥᱤᱱᱟᱨᱤ ᱵᱚᱱ ᱧᱮᱞ ᱫᱟᱲᱮᱭᱟᱜ ᱠᱟᱱᱟ, ᱪᱟᱥ ᱟᱠᱟᱫ ᱞᱮᱠᱟ ᱟᱹᱰᱤ ᱪᱮᱨᱦᱟ ᱧᱮᱞᱚᱜ ᱠᱟᱱᱟ᱾ ᱱᱚᱛᱮ ᱫᱚ ᱠᱟᱹᱥᱤ ᱠᱟᱱᱟ ᱟᱨ ᱱᱚᱣᱟ ᱪᱮᱛᱟᱱ ᱫᱚ ᱵᱩᱨᱩ᱾ ᱥᱟᱨ᱾ ᱥᱟᱱᱟᱢ ᱠᱚ ᱡᱚᱦᱟᱨ᱾ ᱟᱨ ᱱᱤᱛᱚᱝ ᱫᱚ ᱛᱟᱵᱚᱱ ᱛᱟᱨᱟᱥᱤᱧ ᱵᱮᱲᱟ ᱠᱟᱱᱟ᱾ ᱦᱚᱸ᱾ ᱛᱚ ᱩᱢᱩᱜ ᱱᱟᱦᱟᱜ ᱵᱚᱱ ᱦᱮᱡ ᱟᱠᱟᱱᱟ᱾ ᱱᱤᱛᱚᱝ ᱮᱱᱟᱝ᱾ ᱱᱤᱛᱚᱝ ᱮᱱᱟᱝ ᱟᱹᱛᱩ ᱫᱤᱥᱚᱢ ᱨᱮᱫᱚ ᱵᱚᱱ ᱵᱟᱲᱟᱭ ᱜᱮᱭᱟ, ᱡᱚᱛᱚᱣᱟᱜ ᱠᱟᱹᱢᱤ ᱪᱟᱵᱟ ᱠᱟᱛᱮ ᱠᱚ ᱩᱢᱩᱜᱼᱟ᱾ ᱛᱟᱨᱟᱥᱤᱧ ᱡᱚᱦᱚᱜ ᱩᱛᱟᱹᱨ᱾ ᱛᱚ ᱛᱟᱨᱟᱥᱤᱧ ᱵᱮᱲᱟ ᱱᱟᱦᱟᱜ ᱱᱚᱰᱮ ᱩᱢᱩᱜ ᱦᱮᱡ ᱦᱩᱭ ᱟᱠᱟᱱᱟ᱾ ᱱᱚᱜᱼᱚᱭ ᱱᱚᱰᱮ ᱱᱟᱦᱟᱜ ᱱᱚᱜᱼᱚᱭ ᱜᱷᱟᱴ᱾ ᱟᱨ ᱵᱟᱡᱟᱨ ᱥᱮᱫ ᱠᱷᱚᱱ ᱫᱚ ᱦᱚᱞᱟ ᱵᱚᱱ ᱦᱮᱡ ᱮᱱᱟ᱾ ᱛᱮᱦᱮᱧ ᱫᱚ ᱥᱩᱱᱵᱟᱨ ᱠᱟᱱᱟ᱾ ᱛᱮᱦᱮᱧ ᱫᱚ ᱥᱩᱱᱵᱟᱨ ᱠᱟᱱᱟ᱾ ᱜᱟᱯᱟ ᱱᱟᱦᱟᱜ ᱨᱚᱡᱚ ᱯᱚᱨᱚᱵᱽ, ᱛᱚ ᱚᱠᱟ ᱥᱮᱫ ᱪᱚᱝ ᱵᱟᱵᱚᱱ ᱢᱟᱱᱟᱣᱟ, ᱫᱤᱠᱩ ᱠᱚᱣᱟᱜ ᱯᱚᱨᱚᱵᱽ ᱠᱟᱱᱟ ᱵᱚᱱ ᱢᱮᱱᱟ᱾ ᱛᱚ ᱱᱚᱛᱮ ᱫᱚ ᱱᱟᱦᱟᱜ ᱠᱚ ᱢᱟᱱᱟᱣᱮᱫ ᱜᱮᱭᱟ ᱡᱚᱛᱚ ᱦᱚᱲ ᱜᱮ, ᱫᱤᱠᱩ ᱠᱚᱣᱟᱜ ᱪᱮ ᱥᱟᱱᱛᱟᱲ ᱠᱚᱣᱟᱜ, ᱩᱱᱟᱹᱜ ᱱᱚᱞᱮᱡᱽ ᱵᱟᱹᱱᱩᱜᱼᱟ᱾ ᱦᱳᱭ, ᱦᱳᱭ᱾ ᱛᱚ ᱥᱟᱢᱩᱦᱤᱠ ᱵᱷᱟᱵᱽ ᱨᱮ ᱡᱚᱛᱚ ᱜᱮᱠᱚ ᱢᱟᱱᱟᱣᱮᱫᱼᱟ, ᱢᱟᱱᱟᱣ ᱟᱹᱜᱩᱭᱮᱫᱼᱟ ᱵᱚᱱ᱾ ᱡᱚᱢ ᱧᱩ ᱨᱮᱱᱟᱜ ᱠᱟᱛᱷᱟ, ᱢᱟᱱᱟᱣ ᱢᱟᱱᱮ ᱪᱮᱫ ᱱᱟᱦᱟᱜ? ᱮᱱᱮ ᱤᱱᱟᱹ ᱜᱮ᱾ ᱡᱚᱢ ᱧᱩ ᱜᱮ ᱟᱵᱚᱣᱟᱜ ᱢᱟ ᱢᱮᱱᱟᱜᱼᱟ, ᱯᱤᱴᱷᱟᱹ ᱞᱮᱴᱚ᱾ ᱛᱚ ᱮᱱᱮ ᱤᱱᱟᱹ ᱜᱮ ᱱᱟᱦᱟᱜ ᱯᱟᱨᱟᱵᱽ ᱢᱤᱫᱚᱜ, ᱦᱮᱸ ᱪᱮ? ᱯᱟᱨᱟᱵᱽ ᱢᱤᱫᱚᱜ ᱟᱵᱚᱱ, ᱛᱟᱨᱟ ᱠᱮᱪᱟᱜ ᱡᱟᱱᱟᱢ ᱟᱭᱳ ᱢᱮᱱᱟᱭᱟ, ᱵᱚᱭᱦᱟ ᱠᱚ ᱢᱮᱱᱟᱜ ᱠᱚᱣᱟ, ᱡᱚᱛᱚ ᱦᱚᱲ ᱢᱤᱫ ᱴᱷᱮᱱ ᱯᱟᱨᱟᱵᱽ ᱞᱮᱱᱠᱷᱟᱱ ᱱᱟᱯᱟᱭ ᱵᱩᱡᱷᱟᱹᱜᱼᱟ᱾ ᱛᱚ ᱚᱱᱟ ᱪᱤᱠᱟᱹ ᱱᱟᱦᱟᱜ ᱵᱚᱱ ᱦᱮᱡ ᱟᱠᱟᱱᱟ ᱟᱵᱚᱣᱟᱜ ᱱᱟᱞᱦᱟ ᱠᱟᱹᱢᱤ ᱵᱟᱹᱜᱤ ᱠᱟᱛᱮᱱ᱾ ᱛᱚ ᱱᱤᱛᱚᱝ ᱵᱚᱱ ᱩᱢ ᱧᱚᱜᱚᱜᱼᱟ, ᱠᱤᱪᱷᱤ ᱞᱩᱜᱽᱲᱤ ᱞᱟᱯᱚ ᱠᱚ ᱥᱟᱯᱷᱟ ᱧᱚᱜ ᱯᱟᱲᱟᱜᱼᱟ᱾ ᱥᱟᱯᱷᱟ ᱜᱚᱫ ᱠᱟᱹᱧ ᱱᱟ᱾ ᱛᱚ ᱱᱚᱜᱼᱚ ᱱᱚᱝᱠᱟ ᱛᱟᱵᱚᱱ᱾ ᱟᱨ ᱫᱟᱜ ᱠᱚᱫᱚ ᱠᱚᱢ ᱫᱷᱟᱨᱟ ᱜᱮᱭᱟ, ᱱᱚᱣᱟ ᱠᱚᱨᱮ ᱜᱮ ᱩᱢ ᱦᱩᱭᱩᱜ ᱠᱟᱱᱟ᱾ ᱫᱟᱜ ᱠᱟᱹᱡ ᱢᱟᱨᱚᱠ ᱜᱮᱭᱟ ᱱᱚᱰᱮ ᱫᱚ᱾ ᱟᱨ ᱟᱦᱟᱨ ᱠᱚ ᱪᱮ ᱵᱟᱸᱫᱷ ᱠᱚ ᱢᱮᱱᱟᱜ ᱜᱮᱭᱟ, ᱚᱸᱰᱮ ᱦᱟᱹᱠᱩ ᱠᱚ ᱜᱚᱡ ᱟᱠᱟᱫ ᱠᱚᱣᱟ, ᱡᱟᱦᱟᱸ ᱯᱷᱚᱲᱚ ᱨᱮ ᱚᱱᱟ ᱩᱞᱰᱷᱟᱹ ᱠᱚ ᱥᱮᱭᱟ ᱟᱠᱟᱱᱟ᱾ ᱱᱤᱭᱟᱹ ᱢᱟᱲᱟᱝ ᱜᱮ ᱥᱚ ᱠᱟᱱᱟ ᱫᱟᱜ᱾ ᱦᱳᱭ, ᱯᱟᱨᱟᱵᱽ ᱢᱟᱲᱟᱝ ᱠᱚ ᱜᱚᱡ ᱞᱮᱫ ᱠᱚ ᱛᱟᱦᱮᱱᱚᱜ᱾ ᱦᱳᱭ᱾ ᱢᱤᱫ ᱦᱟᱴ ᱜᱟᱱ ᱢᱟᱲᱟᱝ ᱱᱚᱰᱮ ᱦᱮᱡ ᱦᱩᱭ ᱟᱠᱟᱱᱟ, ᱱᱚᱰᱮ ᱜᱮ ᱡᱚᱛᱚ ᱠᱚ ᱩᱢᱩᱜ ᱠᱟᱱᱟ᱾ ᱦᱟᱱᱛᱮ ᱦᱮᱸᱥᱮᱞ ᱯᱟᱴᱟᱜ ᱢᱮᱱᱟᱜᱼᱟ, ᱚᱱᱛᱮᱱ ᱠᱚ ᱦᱚᱲ ᱱᱚᱰᱮ ᱠᱚ ᱩᱢᱩᱜ ᱠᱟᱱᱟ᱾ ᱱᱚᱰᱮ ᱜᱮ᱾ ᱱᱚᱛᱮ ᱞᱟᱛᱟᱨ ᱥᱮᱫ ᱫᱷᱟᱨᱟ ᱫᱚ ᱠᱚᱲᱟ ᱠᱚ ᱩᱢᱩᱜ ᱠᱟᱱᱟ ᱛᱚ, ᱟᱵᱚ ᱟᱹᱛᱩ ᱨᱮᱱ, ᱮᱱᱠᱷᱟᱱ ᱱᱚᱛᱮ ᱞᱤᱧ ᱯᱟᱨᱚᱢᱮᱱᱟ᱾ ᱟᱨ ᱢᱩᱰᱩ ᱢᱟᱵᱚᱱ ᱵᱟᱰᱟᱭ ᱜᱮᱭᱟ, ᱚᱠᱟ ᱥᱮᱱ ᱠᱷᱚᱱᱟᱜ ᱦᱮᱡ ᱟᱠᱟᱱᱟ, ᱱᱟᱞᱟ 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 ᱦᱟᱱᱛᱮ ᱞᱟᱛᱟᱨ ᱥᱮᱱ ᱟᱬᱜᱚ ᱟᱠᱟᱱᱟ᱾ ᱛᱚ ᱚᱱᱠᱟ ᱜᱮ ᱜᱷᱟᱴ ᱦᱚᱸ ᱢᱮᱱᱟᱜᱼᱟ, ᱱᱚᱛᱮ ᱨᱮ ᱢᱤᱫᱴᱤᱡ ᱢᱮᱱᱟᱜᱼᱟ, ᱟᱨᱦᱚᱸ ᱦᱟᱱᱛᱮ ᱞᱟᱛᱟᱨ ᱥᱮᱱ ᱨᱮ ᱢᱤᱫᱴᱤᱡ ᱢᱮᱱᱟᱜᱼᱟ, ᱟᱨᱦᱚᱸ ᱪᱮᱛᱟᱱ ᱥᱮᱱ ᱠᱚᱨᱮ ᱦᱚᱸ ᱢᱮᱱᱟᱜᱼᱟ, ᱜᱚᱴᱟ ᱜᱮ᱾ ᱛᱚ ᱚᱠᱟ ᱨᱮ ᱱᱟᱦᱟᱜ ᱠᱚ ᱩᱢᱩᱜ ᱡᱮᱠᱷᱟ ᱠᱚ ᱜᱷᱟᱴ ᱧᱚᱜ ᱟᱠᱟᱜᱼᱟ, ᱛᱚ ᱚᱸᱰᱮ ᱜᱮ ᱱᱟᱦᱟᱜ ᱱᱚᱜᱼᱚ ᱱᱚᱝᱠᱟ᱾ ᱛᱚ ᱡᱟᱹᱥᱛᱤ ᱵᱟᱵᱚᱱ ᱞᱮᱴᱟ᱾ ᱟᱨᱦᱚᱸ, ᱦᱳᱭ, ᱫᱮᱞᱟ ᱩᱢ ᱵᱟᱲᱟ ᱜᱚᱫᱚᱜ ᱢᱮ᱾ ᱤᱧ ᱫᱚ ᱮᱱᱟᱝ ᱨᱮᱜᱤᱧ ᱩᱢ ᱟᱠᱟᱱᱟ, ᱚᱲᱟᱜ ᱨᱤᱧ ᱩᱢ ᱞᱮᱱ ᱛᱟᱦᱮᱱᱚᱜ, ᱛᱚ ᱥᱟᱨ ᱜᱮ ᱱᱟᱦᱟᱜ ᱤᱧ ᱜᱚᱲᱚ ᱟᱠᱟᱫᱮᱭᱟ᱾ ᱟᱹᱰᱤ ᱫᱤᱱ ᱯᱚᱨᱮ ᱫᱚ ᱮᱠᱞᱟᱜ ᱠᱟᱱᱟ ᱵᱟᱪᱮ? ᱦᱮᱸ? ᱮᱠᱞᱟᱜ ᱵᱟᱠᱷᱟᱱ᱾ ᱩᱱᱫᱤᱱ ᱫᱚ ᱛᱟᱦᱞᱮ ᱥᱚᱠᱛᱚ ᱯᱮ ᱫᱚᱱ ᱛᱟᱦᱮᱱᱟ ᱪᱮ? ᱪᱮ ᱱᱚᱰᱮ ᱢᱟ ᱫᱚᱱ ᱞᱮᱠᱟᱱᱟᱜ ᱢᱟ ᱵᱟᱹᱱᱩᱜ, ᱵᱟᱝ ᱮᱥᱠᱮᱯ ᱠᱚ ᱛᱚᱞ ᱟᱠᱟᱫᱼᱟ᱾ ᱠᱩᱫ ᱫᱟᱨᱮ ᱠᱷᱚᱱᱟᱜ᱾ ᱛᱚ ᱟᱨ ᱜᱟᱯᱟ ᱯᱟᱨᱟᱵᱽ ᱡᱚᱠᱷᱚᱱ ᱦᱟᱴ ᱠᱚ ᱛᱟᱦᱮᱱ ᱱᱟᱦᱟᱜ, ᱛᱚ ᱩᱢ ᱵᱟᱲᱟ ᱜᱚᱫᱚᱜ ᱢᱮ᱾ ᱱᱚᱰᱮᱱᱟᱜ ᱪᱮᱨᱦᱟ ᱧᱮᱞᱚᱜ ᱠᱟᱱᱟ᱾ ᱠᱟᱹᱥᱤ ᱵᱟᱭ ᱵᱟᱦᱟ ᱠᱟᱱᱟ᱾ ᱱᱮᱛᱟᱨ ᱫᱤᱱ ᱢᱟ ᱵᱟᱭ ᱵᱟᱦᱟᱜᱼᱟ ᱪᱮ? ᱠᱟᱰᱷᱟᱱ ᱪᱚ᱾ ᱚ ᱦᱚᱸ, ᱱᱤᱛᱚᱜ ᱱᱟᱦᱟᱜ ᱱᱚᱜᱼᱚᱭ ᱫᱟᱨᱮ ᱟᱠᱟᱱᱟ, ᱛᱚ ᱠᱟᱰᱷᱟᱱ ᱛᱮᱫᱚ ᱱᱟᱦᱟᱜ ᱵᱟᱦᱟᱜᱼᱟ, ᱯᱩᱸᱰ ᱜᱮ ᱫᱟᱞᱟᱭ ᱫᱟᱞᱟᱭ᱾ ᱱᱚᱣᱟ ᱨᱮᱱᱟᱝ ᱜᱮ ᱠᱟᱹᱥᱤ ᱴᱚᱨᱚᱰᱟᱝ ᱠᱚ ᱵᱮᱱᱟᱣᱟ᱾ ᱱᱚᱣᱟ ᱨᱮᱱᱟᱝ ᱦᱚᱸ ᱟᱨ ᱢᱟᱫ ᱨᱮᱱᱟᱝ ᱦᱚᱸ᱾ ᱱᱤᱭᱟᱹ ᱫᱚ ᱥᱩᱵᱤᱫᱷᱟ ᱫᱷᱟᱨᱟ᱾ ᱦᱮᱸ, ᱜᱟᱹᱦᱤᱨ ᱜᱮᱭᱟ? ᱜᱟᱛᱨᱤᱧ ᱜᱮᱭᱟ᱾ ᱛᱤᱱᱟᱹᱜ ᱩᱱᱤ ᱰᱟᱸᱰᱟ ᱛᱮ ᱦᱩᱭᱩᱜ ᱠᱟᱱᱟ ᱪᱮ? ᱩᱥᱩᱞ ᱦᱚᱲ ᱫᱚ ᱰᱟᱸᱰᱟ ᱛᱮ ᱦᱩᱭᱩᱜ ᱠᱟᱱᱟ, ᱤᱧ ᱫᱚ ᱟᱨ ᱠᱟᱹᱡ ᱤᱧ ᱩᱱᱩᱢ ᱧᱚᱜᱚᱜᱼᱟ᱾ ᱯᱩᱨᱟᱹᱭ ᱟᱲᱟᱜ ᱢᱮᱱᱟᱜ ᱧᱚᱜᱼᱟ᱾ ᱦᱮᱸ? ᱯᱟᱲᱠᱟᱱ ᱫᱚ ᱱᱚᱜᱼᱚᱭ ᱥᱤᱫ ᱮᱱᱟ᱾ ᱦᱟᱱᱮ ᱦᱟᱸᱰᱮ ᱡᱷᱟᱹᱨᱤ ᱠᱚ ᱢᱮᱱᱟᱜᱼᱟ, ᱱᱚᱰᱮ ᱠᱚ ᱫᱚᱦᱚ ᱟᱠᱟᱫᱼᱟ᱾ ᱱᱚᱣᱟ ᱱᱚᱰᱮ ᱯᱩᱨᱟᱹᱭ ᱟᱲᱟᱜ ᱢᱮᱱᱟᱜᱼᱟ ᱢᱤᱫᱴᱤᱡ ᱠᱮᱫᱟᱨ ᱨᱮ, ᱱᱚᱜᱼᱚᱭ ᱛᱚᱨᱟ᱾ ᱟᱹᱰᱤ ᱪᱮᱨᱦᱟ ᱟᱠᱟᱱᱟ᱾ ᱢᱟᱰᱟᱢᱮ ᱥᱟᱯᱷᱟ ᱦᱩᱭ ᱠᱮᱜᱼᱟ᱾ ᱡᱷᱟᱨᱱᱟ ᱰᱟᱹᱰᱤ ᱠᱩᱧ ᱫᱟᱜ᱾ ᱟᱹᱰᱤ ᱠᱚᱲᱟ ᱨᱮᱭᱟᱲ ᱵᱩᱡᱷᱟᱹᱜ ᱠᱟᱱᱟ ᱱᱚᱣᱟ ᱫᱟᱜ᱾ ᱦᱚᱸ, ᱪᱮᱨᱦᱟ ᱵᱩᱡᱷᱟᱹᱜ ᱠᱟᱱᱟ᱾ ᱜᱤᱛᱤᱞ ᱜᱮᱭᱟ᱾ ᱜᱤᱛᱤᱞ ᱜᱮᱭᱟ᱾ ᱦᱳᱭ, ᱱᱚᱰᱮ ᱫᱷᱟᱨᱮ ᱛᱮ᱾ ᱵᱷᱤᱛᱤᱨ ᱫᱚ? ᱫᱷᱤᱨᱤ ᱪᱟᱹᱴᱟᱹᱱᱤ, ᱱᱚᱣᱟ ᱫᱚ ᱪᱟᱹᱴᱟᱹᱱᱤ ᱠᱟᱱᱟ, ᱦᱟᱱᱛᱮ ᱟᱬᱜᱚ ᱟᱠᱟᱱᱟ᱾ ᱪᱟᱹᱴᱟᱹᱱᱤ ᱟᱹᱰᱤ ᱛᱟᱡᱟᱢ ᱦᱚᱥᱚᱱ ᱧᱩᱨᱩᱜᱼᱟ ᱱᱚᱰᱮ᱾ ᱦᱚᱥᱚ ᱦᱚᱥᱚ ᱦᱟᱸᱰᱮ ᱞᱟᱛᱟᱨ ᱫᱷᱟᱨᱟ᱾ ᱥᱩᱱᱩᱢ ᱛᱟᱱᱟᱜ ᱠᱚ ᱦᱤᱨᱤᱡ ᱠᱟᱜ ᱠᱷᱟᱱ ᱟᱨᱟᱢ ᱛᱮᱢ ᱟᱬᱜᱚᱱᱟ ᱦᱟᱸᱰᱮ᱾ ᱱᱚᱝᱠᱟ ᱛᱮ ᱫᱟᱜ ᱯᱮᱨᱮᱡ ᱠᱚ ᱡᱚᱦᱚᱜ ᱫᱚ ᱱᱤᱭᱟᱹ ᱠᱚᱨᱮ ᱜᱮ᱾ ᱯᱩᱨᱟᱹ ᱵᱟᱹᱱᱩᱜᱼᱟ, ᱦᱟᱱᱛᱮ ᱠᱚ ᱨᱟᱠᱟᱵᱼᱟ ᱯᱩᱨᱟᱹ᱾ ᱦᱳᱭ ᱛᱚ, ᱨᱟᱠᱟᱵ ᱦᱚᱸ ᱛᱚ᱾ ᱯᱩᱨᱟᱹ ᱛᱟᱵᱚᱱᱮ ᱨᱤᱢᱤᱞ ᱟᱠᱟᱫ ᱱᱤᱛᱚᱝ ᱫᱚ᱾ ᱱᱚᱜᱼᱚ ᱱᱚᱰᱮ ᱟᱹᱰᱤ ᱪᱮᱦᱨᱟ ᱧᱮᱞᱚᱜ ᱠᱟᱱᱟ᱾ ᱯᱩᱨᱟᱹ ᱯᱷᱨᱮᱥ ᱦᱩᱭᱱᱟ, ᱩᱢ ᱯᱷᱨᱮᱥ, ᱟᱨ ᱱᱤᱛᱚᱝ ᱫᱚ ᱚᱲᱟᱜ ᱥᱮᱫ ᱵᱚᱱ ᱨᱩᱣᱟᱹᱲᱟ᱾ ᱟᱵᱚ ᱢᱟ ᱩᱢᱩᱜ ᱩᱱᱟᱹᱜ ᱥᱟᱺᱜᱤᱧ ᱫᱚ᱾ ᱥᱟᱺᱜᱤᱧ ᱜᱮᱭᱟ, ᱱᱚᱣᱟ ᱫᱚ ᱴᱟᱺᱰᱤ ᱫᱤᱥᱚᱢ ᱠᱟᱱ ᱫᱚ᱾ ᱴᱟᱺᱰᱤ ᱫᱤᱥᱚᱢ᱾ ᱟᱯᱮ ᱵᱩᱨᱩ ᱫᱤᱥᱚᱢ ᱞᱮᱠᱟᱢ ᱵᱩᱡᱷᱟᱹᱣᱮᱫᱼᱟ᱾ ᱱᱚᱝᱠᱟ ᱛᱟᱵᱚᱱ᱾ ᱫᱮᱞᱟ᱾ ᱪᱟᱞᱟᱣ ᱪᱚᱞᱚ, ᱴᱷᱤᱠ ᱜᱮᱭᱟ, ᱱᱤᱛᱚᱝ ᱫᱚ ᱚᱲᱟᱜ ᱥᱮᱫ ᱵᱚᱱ ᱪᱟᱞᱟᱣ ᱞᱮᱱ ᱜᱮ᱾ ᱨᱟᱪᱟ ᱨᱮᱱᱟᱜ ᱚᱵᱚᱥᱛᱟ, ᱱᱚᱣᱟ ᱫᱟᱜ ᱧᱩᱨ ᱛᱮ ᱯᱷᱩᱲᱩᱝ ᱟᱠᱟᱫᱼᱟᱭ, ᱱᱚᱣᱟ ᱥᱚᱠᱛᱚ ᱥᱤᱛᱩᱝ᱾ ᱨᱟᱪᱟ ᱨᱮᱱᱟᱜ ᱚᱵᱚᱥᱛᱟ ᱯᱩᱨᱟᱹ ᱠᱷᱟᱨᱟᱯ ᱪᱟᱵᱟ ᱟᱠᱟᱱᱟ᱾ ᱥᱚᱠᱛᱚ ᱥᱤᱛᱩᱝ, ᱫᱤᱱ ᱵᱮᱲᱟ ᱢᱟ ᱥᱤᱛᱩᱝ ᱠᱟᱜ ᱠᱟᱱᱟ, ᱱᱤᱛᱚᱝ ᱡᱚᱦᱚᱜ ᱢᱟ ᱫᱟᱜ ᱮ ᱧᱩᱨ ᱜᱚᱫ ᱠᱟᱜ ᱠᱟᱱᱟ, ᱮᱱᱠᱷᱟᱱ ᱯᱷᱩᱲᱩᱝ ᱮᱜᱼᱟᱭ, ᱛᱚ ᱱᱚᱜᱼᱚ ᱱᱚᱝᱠᱟ ᱯᱚᱴᱟᱜ ᱟᱠᱟᱱᱟ ᱱᱚᱜᱼᱚᱭ᱾ ᱛᱚ ᱛᱮᱦᱮᱧᱟᱜ ᱵᱞᱚᱜ ᱫᱚ ᱱᱟᱦᱟᱜ ᱱᱚᱰᱮ ᱜᱮᱵᱚᱱ ᱢᱩᱪᱟᱹᱫ ᱠᱟᱜᱼᱟ᱾ ᱟᱨ ᱱᱤᱛᱚᱝ ᱫᱚ ᱯᱷᱟᱫᱟ ᱠᱮᱫ ᱫᱚ ᱜᱩᱨᱤᱡ ᱵᱟᱲᱟ ᱧᱚᱜᱟᱵᱚᱱ, ᱥᱟᱛᱮ ᱫᱷᱟᱨᱮ ᱫᱷᱟᱨᱮ ᱛᱮ ᱚᱱᱟ ᱯᱤᱸᱰᱟᱹ ᱛᱮ ᱱᱟᱦᱟᱜ᱾ ᱟᱨ ᱨᱟᱪᱟ ᱫᱚ ᱯᱟᱪᱷᱮᱱ ᱫᱷᱤᱱᱟᱹᱝ ᱠᱚ ᱫᱚᱲᱦᱟᱭ, ᱧᱩᱨ ᱫᱚᱲᱦᱟᱭᱟᱭ, ᱠᱷᱟᱱ ᱨᱟᱪᱟ ᱫᱚ ᱜᱟᱯᱟ ᱩᱛᱟᱹᱨ ᱱᱟᱦᱟᱜ᱾ ᱛᱚ ᱱᱤᱛᱚᱝ ᱛᱟᱵᱚᱱ ᱜᱩᱨᱤᱡ ᱵᱟᱲᱟ ᱧᱚᱜᱟ᱾ ᱟᱭᱳ ᱮᱦᱚᱵ ᱟᱠᱟᱫ ᱠᱩᱞᱦᱤ ᱥᱮᱱ ᱟᱨ ᱤᱧ ᱦᱟᱸᱜ ᱱᱚᱛᱮ ᱚᱲᱟᱜ ᱥᱮᱱᱤᱧ ᱜᱩᱨᱤᱡᱟ᱾ ᱚᱲᱟᱜ ᱵᱷᱤᱛᱤᱨ ᱫᱚ ᱵᱟᱝᱟ, ᱱᱚᱜᱼᱚ ᱱᱚᱝᱠᱟ ᱯᱤᱸᱰᱟᱹ ᱯᱤᱸᱰᱟᱹ ᱛᱮ᱾ ᱟᱨ ᱫᱟᱠᱟ ᱠᱚ ᱱᱟᱦᱟᱜ ᱪᱚᱸᱫᱟ ᱦᱩᱭᱩᱜᱼᱟ᱾ ᱛᱚ ᱱᱚᱰᱮ ᱜᱤᱧ ᱢᱩᱪᱟᱹᱫ ᱠᱟᱜ ᱠᱟᱱᱟ᱾ ᱟᱨ ᱠᱩᱥᱤᱭᱟᱜ ᱠᱷᱟᱱ ᱯᱮ ᱞᱟᱭᱤᱠ ᱧᱚᱜ ᱠᱟᱜ ᱯᱮ᱾ ᱚᱠᱚᱭ ᱠᱚ ᱡᱩᱫᱤ ᱛᱟᱵᱚᱱ ᱪᱮᱱᱮᱞ ᱨᱮᱯᱮ ᱱᱟᱣᱟ ᱜᱮᱭᱟ ᱮᱱᱠᱷᱟᱱ ᱠᱩᱥᱤᱛᱮ ᱥᱟᱵᱥᱠᱨᱟᱭᱤᱵ ᱠᱟᱜ ᱯᱮ᱾ ᱢᱩᱪᱟᱹᱫ ᱨᱮ ᱤᱧ ᱯᱟᱦᱴᱟ ᱥᱮᱱ ᱠᱷᱚᱱᱟᱜ ᱡᱚᱛᱚ ᱠᱚᱜᱮ ᱡᱚᱦᱟᱨ ᱜᱮ᱾